ᱥᱟᱱᱛᱟᱞᱤ ᱵᱷᱟᱥᱟ ᱛᱮ ᱚᱞ ᱟᱠᱟᱱ ᱵᱷᱟᱨᱚᱛ ᱨᱮᱭᱟᱜ ᱥᱚᱝᱵᱤᱫᱷᱟᱱᱮ ᱩᱪᱷᱟᱹᱱ ᱠᱮᱜᱼᱟ᱾ ᱟᱫᱚ ᱥᱚᱝᱵᱤᱫᱷᱟᱱ ᱢᱟ ᱦᱤᱱᱫᱤ, ᱤᱝᱞᱤᱥ, ᱵᱟᱝᱞᱟ, ᱩᱲᱤᱭᱟ, ᱟᱥᱟᱢᱤᱡ ᱡᱮᱛᱮ ᱛᱮᱜᱮ ᱚᱞ ᱟᱠᱟᱱᱟ᱾ ᱥᱟᱱᱛᱟᱞᱤ ᱛᱮᱫᱚ ᱱᱚᱜᱼᱚᱭ ᱱᱤᱛ ᱚᱞ ᱟᱠᱟᱱᱟ᱾ ᱟᱫᱚ ᱪᱮᱫ ᱞᱮᱠᱟ ᱚᱞ ᱟᱠᱟᱱᱟ ᱵᱟᱵᱚ ᱵᱟᱰᱟᱭᱟ, ᱞᱮᱠᱤᱱ ᱠᱤᱛᱟᱹᱵ ᱚᱞ ᱛᱮᱫᱚ ᱪᱮᱫ ᱦᱚᱸ ᱵᱟᱭ ᱦᱩᱭᱩᱜᱼᱟ, ᱚᱱᱟ ᱫᱚ ᱞᱟᱹᱜᱩ ᱛᱮ ᱦᱩᱭᱩᱜᱼᱟ ᱥᱮ᱾ ᱟᱫᱚ ᱚᱠᱟ ᱥᱟᱱᱛᱟᱞ ᱟᱹᱛᱩ ᱨᱮᱦᱚᱸ ᱛᱚ ᱥᱚᱝᱵᱤᱫᱷᱟᱱ ᱢᱟ ᱵᱟᱭ ᱞᱟᱹᱜᱩᱜ ᱠᱟᱱᱟ᱾ ᱮᱠ ᱛᱚ ᱱᱩᱠᱩ ᱵᱚᱝᱥᱚᱵᱟᱫᱤ ᱵᱩᱞ ᱢᱟᱛᱟᱞ ᱢᱩᱨᱩᱠ ᱢᱟᱹᱡᱷᱤ ᱦᱟᱲᱟᱢ ᱠᱚᱜᱮ ᱟᱹᱛᱩ ᱠᱚ ᱪᱟᱞᱟᱣᱮᱫᱼᱟ, ᱡᱟᱦᱟᱸ ᱡᱚᱱᱛᱚᱱᱛᱨᱚ ᱨᱮᱭᱟᱜ ᱠᱷᱤᱞᱟᱯ ᱠᱟᱛᱷᱟ ᱠᱟᱱᱟ᱾ ᱟᱨ ᱫᱩᱥᱨᱟ, ᱱᱩᱠᱩ ᱫᱚ ᱥᱚᱝᱵᱤᱫᱷᱟᱱ ᱠᱟᱹᱱᱩᱱ ᱢᱟᱱᱟᱣ ᱚᱫᱷᱤᱠᱟᱨ ᱵᱟᱠᱚ ᱢᱟᱱᱟᱣᱟ᱾ ᱥᱟᱱᱟᱢ ᱠᱚ ᱡᱚᱦᱟᱨ᱾ ᱱᱤᱛ ᱦᱚᱸ ᱟᱨ ᱢᱤᱫᱴᱟᱝ ᱱᱤᱭᱩᱡᱽ ᱦᱚᱸ ᱤᱭᱩᱴᱤᱭᱩᱵ ᱨᱮ ᱪᱟᱞᱟᱜ ᱠᱟᱱᱟ ᱪᱮ ᱢᱟᱦᱟᱢᱟᱦᱤᱢ ᱨᱟᱥᱴᱨᱚᱯᱚᱛᱤ ᱥᱟᱱᱛᱟᱞᱤ ᱵᱷᱟᱥᱟ ᱛᱮ ᱚᱞ ᱟᱠᱟᱱ ᱵᱷᱟᱨᱚᱛ ᱨᱮᱭᱟᱜ ᱥᱚᱝᱵᱤᱫᱷᱟᱱᱮ ᱩᱪᱷᱟᱹᱱ ᱠᱮᱜᱼᱟ᱾ ᱟᱫᱚ ᱥᱚᱝᱵᱤᱫᱷᱟᱱ ᱢᱟ ᱦᱤᱱᱫᱤ, ᱤᱝᱞᱤᱥ, ᱵᱟᱝᱞᱟ, ᱩᱲᱤᱭᱟ, ᱟᱥᱟᱢᱤᱡ ᱡᱮᱛᱮ ᱛᱮᱜᱮ ᱚᱞ ᱟᱠᱟᱱᱟ᱾ ᱥᱟᱱᱛᱟᱞᱤ ᱛᱮᱫᱚ ᱱᱚᱜᱼᱚᱭ ᱱᱤᱛ ᱚᱞ ᱟᱠᱟᱱᱟ᱾ ᱟᱫᱚ ᱪᱮᱫ ᱞᱮᱠᱟ ᱚᱞ ᱟᱠᱟᱱᱟ ᱵᱟᱵᱚ ᱵᱟᱰᱟᱭᱟ, ᱞᱮᱠᱤᱱ ᱠᱤᱛᱟᱹᱵ ᱚᱞ ᱛᱮᱫᱚ ᱪᱮᱫ ᱦᱚᱸ ᱵᱟᱭ ᱦᱩᱭᱩᱜᱼᱟ, ᱚᱱᱟ ᱫᱚ ᱞᱟᱹᱜᱩ ᱛᱮ ᱦᱩᱭᱩᱜᱼᱟ ᱥᱮ᱾ ᱟᱫᱚ ᱚᱠᱟ ᱥᱟᱱᱛᱟᱞ ᱟᱹᱛᱩ ᱨᱮᱦᱚᱸ ᱛᱚ ᱥᱚᱝᱵᱤᱫᱷᱟᱱ ᱢᱟ ᱵᱟᱭ ᱞᱟᱹᱜᱩᱜ ᱠᱟᱱᱟ᱾ ᱮᱠ ᱛᱚ ᱱᱩᱠᱩ ᱵᱚᱝᱥᱚᱵᱟᱫᱤ ᱵᱩᱞ ᱢᱟᱛᱟᱞ ᱢᱩᱨᱩᱠ ᱢᱟᱹᱡᱷᱤ ᱦᱟᱲᱟᱢ ᱠᱚᱜᱮ ᱟᱹᱛᱩ ᱠᱚ ᱪᱟᱞᱟᱣᱮᱫᱼᱟ, ᱡᱟᱦᱟᱸ ᱡᱚᱱᱛᱚᱱᱛᱨᱚ ᱨᱮᱭᱟᱜ ᱠᱷᱤᱞᱟᱯ ᱠᱟᱛᱷᱟ ᱠᱟᱱᱟ᱾ ᱟᱨ ᱫᱩᱥᱨᱟ, ᱱᱩᱠᱩ ᱫᱚ ᱥᱚᱝᱵᱤᱫᱷᱟᱱ ᱠᱟᱹᱱᱩᱱ ᱢᱟᱱᱟᱣ ᱚᱫᱷᱤᱠᱟᱨ ᱵᱟᱠᱚ ᱢᱟᱱᱟᱣᱟ᱾ ᱡᱟᱦᱟᱸᱭ ᱜᱮᱠᱚ ᱰᱟᱸᱰᱚᱢ ᱠᱚᱣᱟ, ᱵᱟᱨᱚᱱ ᱠᱚᱣᱟ ᱠᱚ, ᱟᱨ ᱰᱟᱹᱱ ᱢᱮᱱᱛᱮ ᱠᱚ ᱜᱚᱡ ᱠᱚᱣᱟ, ᱵᱟᱠᱷᱟᱱ ᱠᱚ ᱯᱨᱚᱛᱟᱲᱤᱛᱮᱫ ᱠᱚᱣᱟ᱾ ᱟᱫᱚ ᱥᱚᱝᱵᱤᱫᱷᱟᱱ ᱫᱚ ᱠᱷᱟᱹᱞᱤ ᱠᱤᱛᱟᱹᱵ ᱪᱷᱟᱯᱟ ᱠᱟᱛᱮ ᱦᱟᱹᱴᱤᱧ ᱵᱟᱲᱟᱭ ᱞᱟᱹᱜᱤᱫ ᱫᱚ ᱵᱟᱝ ᱠᱟᱱᱟ, ᱚᱱᱟ ᱫᱚ ᱞᱟᱹᱜᱩᱭ ᱞᱟᱹᱜᱤᱫ ᱠᱟᱱᱟ᱾ ᱟᱫᱚ ᱱᱚᱣᱟ ᱥᱚᱝᱵᱤᱫᱷᱟᱱ ᱞᱟᱹᱜᱩᱜ ᱢᱟ, ᱟᱵᱚ ᱫᱚ ᱚᱱᱟ ᱵᱚ ᱠᱷᱚᱡᱽ ᱠᱟᱱᱟ᱾ ᱥᱟᱱᱛᱟᱞᱤ ᱛᱮ ᱚᱞ ᱟᱠᱟᱱ ᱛᱮᱜᱮ ᱱᱟᱜ ᱞᱟᱹᱜᱩᱜᱼᱟ, ᱚᱱᱠᱟ ᱢᱟ ᱵᱟᱝ ᱠᱟᱱᱟ ᱛᱚ᱾ ᱥᱚᱝᱵᱤᱫᱷᱟᱱ ᱢᱟ ᱢᱮᱱᱟᱜᱼᱟ, 26 ᱡᱟᱱᱩᱣᱟᱨᱤ 1950 ᱠᱷᱚᱡ ᱢᱮᱱᱟᱜᱼᱟ, ᱞᱟᱹᱜᱩᱭᱮᱱᱟ᱾ ᱞᱮᱠᱤᱱ ᱥᱟᱱᱛᱟᱞ ᱟᱹᱫᱤᱵᱟᱹᱥᱤ ᱟᱹᱛᱩ ᱨᱮᱫᱚ ᱱᱚᱣᱟ ᱫᱚ ᱵᱟᱭ ᱞᱟᱹᱜᱩ ᱟᱠᱟᱱᱟ᱾ ᱟᱫᱚ ᱱᱚᱣᱟ ᱞᱟᱹᱜᱤᱫ ᱦᱚᱸ ᱟᱵᱚ ᱢᱟᱱᱮ ᱱᱚᱣᱟ ᱞᱮᱠᱟᱛᱮ ᱵᱤᱪᱟᱹᱨ ᱫᱚᱨᱠᱟᱨ᱾ ᱡᱚᱦᱟᱨ᱾ ᱦᱳᱭ ᱜᱚᱢᱠᱮ, ᱡᱚᱦᱟᱨ ᱟᱨ ᱟᱹᱰᱤ ᱟᱭᱢᱟ ᱟᱭᱢᱟ ᱥᱟᱨᱦᱟᱣ᱾ ᱟᱵᱚ ᱛᱟᱞᱟᱨᱮ ᱱᱚᱜᱼᱚᱭ ᱱᱤᱛᱚᱜ ᱠᱞᱤᱭᱟᱨᱞᱤ ᱜᱚᱢᱠᱮ ᱛᱟᱹᱠᱤᱱᱟᱜ ᱠᱟᱛᱷᱟ ᱵᱚ ᱟᱸᱡᱚᱢ ᱠᱮᱫᱼᱟ᱾ ᱟᱫᱚ ᱚᱱᱟᱨᱮ ᱟᱥᱟᱢ ᱨᱮᱭᱟᱜ ST ᱤᱫᱤ ᱠᱟᱛᱮᱫ ᱦᱚᱸ CM ᱟᱜ ᱡᱟᱦᱟᱸ ᱫᱚ ᱢᱤᱰᱤᱭᱟ ᱛᱟᱞᱟᱛᱮ ᱵᱟᱰᱟᱭᱚᱜ ᱠᱟᱱ ᱠᱷᱚᱵᱚᱨ, ᱟᱵᱮᱱ ᱡᱟᱦᱟᱸ ᱞᱮᱠᱟ ᱵᱮᱱ ᱟᱸᱡᱚᱢ ᱟᱠᱟᱫᱼᱟ ᱥᱟᱨ, ᱚᱱᱠᱟ ᱠᱟᱱ ᱜᱮᱭᱟ᱾ CM ᱦᱚᱞᱟᱱᱚᱜ ᱱᱚᱣᱟ ᱠᱟᱛᱷᱟ ᱫᱚ ᱢᱤᱰᱤᱭᱟ ᱢᱟᱨᱯᱷᱚᱛ ᱦᱮᱡ ᱟᱠᱟᱱᱟ, ᱵᱟᱝᱢᱟ ᱡᱟᱦᱟᱸ ᱛᱤᱱᱟᱹᱜ ᱜᱚᱱᱚᱴᱷᱚᱱ ᱜᱮᱠᱚ ᱟᱱᱫᱳᱲᱮᱫ ᱠᱟᱱᱟ, ᱟᱱᱫᱳᱞᱚᱱᱮᱫ ᱠᱟᱱᱟ, ᱩᱱᱠᱩ ᱠᱚᱫᱚ ᱵᱤᱫᱷᱟᱱ ᱥᱚᱵᱷᱟ ᱤᱞᱮᱠᱥᱚᱱ ᱢᱟᱲᱟᱝ ᱨᱮ ᱡᱟᱹᱛᱤ ᱡᱩᱲᱩ ᱠᱚ ᱧᱟᱢ ᱢᱟ, ᱚᱱᱟ ᱫᱚ ᱵᱟᱝ ᱠᱚ ᱠᱷᱚᱡᱽ ᱠᱟᱱᱟ᱾ ᱢᱤᱫᱴᱮᱱ ᱥᱚᱢᱟᱫᱷᱟᱱ ᱠᱚ ᱠᱷᱚᱡᱽ ᱠᱟᱱ ᱛᱟᱦᱮᱱᱟ, ᱚᱱᱟ ᱥᱚᱢᱟᱫᱷᱟᱱ ᱨᱮᱭᱟᱜ ᱦᱚᱨ ᱫᱚ ᱵᱮᱱᱟᱣ ᱟᱠᱟᱱᱟ᱾ ᱢᱮᱱᱠᱷᱟᱱ ᱚᱱᱟ ᱛᱟᱭᱚᱢ ᱱᱟᱦᱟᱜ ᱧᱮᱞ ᱤᱫᱤ ᱦᱩᱭᱩᱜᱼᱟ, ᱱᱚᱝᱠᱟᱱᱟᱜ ᱠᱟᱛᱷᱟᱭ ᱨᱚᱲᱮᱫ ᱠᱟᱱᱟ᱾ ᱟᱫᱚ ᱱᱚᱰᱮ ᱱᱚᱣᱟᱛᱮ ᱱᱚᱣᱟ ᱫᱚ ᱱᱚᱣᱟ ᱠᱞᱤᱭᱟᱨᱞᱤ ᱵᱩᱡᱷᱟᱹᱜ ᱠᱟᱱᱟ, ᱡᱟᱣᱜᱮ ᱵᱤᱫᱷᱟᱱ ᱥᱚᱵᱷᱟ ᱤᱞᱮᱠᱥᱚᱱ ᱦᱤᱡᱩᱜᱼᱟ, ᱚᱱᱟ ᱤᱞᱮᱠᱥᱚᱱ ᱢᱟᱲᱟᱝ ᱨᱮᱜᱮ ᱱᱚᱝᱠᱟᱱᱟᱜ ᱨᱮᱠᱚᱢᱮᱱᱰᱮᱥᱚᱱ ᱫᱚ ᱩᱱᱠᱩ ᱠᱚ ᱥᱟᱯᱲᱟᱣᱟ ᱟᱨ ᱛᱷᱚᱲᱟ ᱠᱚ ᱥᱟᱨ ᱥᱟᱫᱽᱞᱮ ᱠᱟᱜᱼᱟ᱾ ᱟᱨ ᱚᱱᱟᱛᱮ ᱵᱟᱝᱢᱟ ᱱᱩᱭ ᱥᱚᱨᱠᱟᱨ ᱫᱚ ᱱᱟᱦᱟᱜ ᱠᱟᱹᱢᱤ ᱨᱮᱜᱮ ᱢᱮᱱᱟᱭᱟ᱾ ᱱᱚᱣᱟ ᱢᱤᱫᱴᱮᱱ ᱯᱚᱞᱤᱴᱤᱠᱮᱞ, ᱢᱟᱱᱮ ᱨᱟᱡᱽᱱᱤᱛᱤᱠ ᱞᱮᱠᱟᱛᱮ ᱢᱤᱫᱴᱮᱱ ᱢᱮᱥᱮᱡᱽ ᱟᱠᱚ ᱮᱢ ᱨᱮᱭᱟᱜ ᱠᱚ ᱠᱩᱨᱩᱢᱩᱴᱩᱭᱟ᱾ ᱱᱚᱝᱠᱟ ᱧᱮᱞ ᱦᱮᱡ ᱟᱠᱟᱱᱟ ᱥᱮ ᱱᱤᱭᱟᱹ ᱫᱷᱟᱣ ᱦᱚᱸ ᱚᱱᱠᱟ ᱜᱮ ᱧᱮᱞᱚᱜ ᱠᱟᱱᱟ᱾ ᱟᱨ ᱚᱱᱟ ᱨᱮᱭᱟᱜ ᱠᱟᱨᱚᱱ ᱫᱚ ᱛᱷᱚᱲᱟ ᱜᱟᱹᱦᱤᱨ ᱧᱚᱜ ᱛᱮ ᱡᱩᱫᱤ ᱵᱚᱞᱚ ᱞᱮᱱᱠᱷᱟᱱ ᱫᱚ ᱵᱩᱡᱷᱟᱹᱜ ᱠᱟᱱᱟ ᱢᱤᱫᱴᱮᱱ, ᱡᱟᱦᱟᱸ ᱫᱚ ᱟᱥᱟᱢ ᱞᱮᱵᱮᱞ ᱨᱮ ᱢᱤᱫᱴᱮᱱ ᱥᱤᱝᱜᱟᱨ, ᱡᱟᱦᱟᱸᱭ ᱫᱚ ᱟᱹᱰᱤ ᱥᱚᱨᱮᱥ ᱥᱤᱝᱜᱟᱨ ᱢᱮᱱᱛᱮ ᱠᱚ ᱵᱤᱠᱟᱹᱣ ᱟᱠᱟᱫᱮ ᱛᱟᱦᱮᱱ, ᱡᱩᱵᱤᱱ ᱜᱟᱨ᱾ ᱩᱱᱤ ᱡᱩᱵᱤᱱ ᱜᱟᱨ ᱜᱚᱡ ᱠᱮᱫᱮ ᱠᱟᱱ ᱠᱷᱟᱡ, ᱡᱟᱦᱟᱸ ᱫᱚ ᱥᱤᱝᱜᱟᱯᱩᱨ ᱨᱮ ᱯᱨᱳᱜᱨᱟᱢ ᱛᱟᱭ ᱛᱟᱦᱮᱸ ᱠᱟᱱᱟ, ᱚᱸᱰᱮ ᱜᱮ ᱪᱮᱫ ᱞᱮᱠᱟ ᱨᱮᱪᱚ ᱩᱱᱤ ᱫᱚ ᱥᱩᱭᱢᱤᱝ ᱚᱠᱛᱮ, ᱰᱟᱹᱵᱽᱨᱟᱹᱜ ᱚᱠᱛᱮ ᱥᱟᱜᱚᱨ ᱨᱮ ᱚᱠᱟ ᱞᱮᱠᱟᱭᱮᱱ ᱪᱚᱝᱮ, ᱤᱱᱟᱹ ᱛᱟᱭᱱᱚᱢ ᱫᱚᱭ ᱵᱚᱸᱜᱟ ᱛᱟᱞᱟᱭᱮᱱᱟ᱾ ᱟᱨ ᱵᱚᱸᱜᱟ ᱛᱟᱞᱟᱭᱮᱱ ᱠᱷᱟᱱ ᱩᱱᱤ ᱟᱹᱜᱩ ᱨᱩᱣᱟᱹᱲ ᱠᱟᱛᱮ ᱟᱥᱟᱢ ᱨᱮᱭᱟᱜ ᱨᱟᱡᱽᱱᱤᱛᱤᱠ ᱯᱚᱨᱤᱥᱛᱷᱤᱛᱤ ᱫᱚ ᱢᱤᱫ ᱞᱮᱠᱟᱛᱮ ᱵᱤᱡᱮᱯᱤᱭᱟᱜ ᱰᱟᱢᱟᱰᱩᱞ ᱰᱟᱢᱟᱰᱩᱞ ᱧᱚᱜ ᱜᱮ ᱯᱤᱠᱪᱟᱨ ᱨᱮ ᱦᱮᱡ ᱮᱱᱟ᱾ ᱟᱫᱚ ᱚᱱᱮ ᱚᱱᱟ ᱫᱟᱵᱟᱣ ᱫᱚᱦᱚᱭ ᱨᱮᱭᱟᱜ ᱱᱚᱰᱮᱱ ᱠᱚ ᱡᱟᱦᱟᱸ ᱛᱤᱱᱟᱹᱜ ᱟᱥᱟᱢᱤᱥ ᱠᱚ ᱢᱮᱱᱟᱜ ᱠᱚ, ᱡᱟᱛᱮ ᱚᱱᱟ ᱫᱚ ᱮᱥᱴᱤ ᱛᱮᱭ ᱛᱮᱱ ᱫᱟᱲᱮᱭᱟᱜ ᱢᱟ, ᱚᱱᱟ ᱠᱟᱨᱚᱱ ᱛᱮᱜᱮ ᱱᱚᱣᱟ ᱤᱥᱩ ᱫᱚᱭ ᱨᱟᱠᱟᱵ ᱠᱟᱫᱟᱜ ᱞᱮᱠᱟᱜᱮ ᱵᱩᱡᱷᱟᱹᱜ ᱠᱟᱱᱟ᱾ ᱟᱫᱚ ᱧᱮᱞ ᱤᱫᱤᱭᱟ, ᱱᱚᱜᱼᱚᱭ ᱵᱤᱫᱷᱟᱱ ᱥᱚᱵᱷᱟ ᱤᱞᱮᱠᱥᱚᱱ ᱢᱟ ᱟᱹᱰᱤ ᱫᱤᱱ ᱢᱟ ᱵᱟᱹᱱᱩᱜᱼᱟ, ᱦᱩᱭ ᱫᱟᱲᱮᱭᱟᱜᱼᱟ ᱢᱟᱨᱪ ᱮᱯᱨᱤᱞ ᱠᱚᱨᱮ ᱜᱮ ᱱᱟᱦᱟᱜ ᱦᱩᱭᱩᱜᱼᱟ᱾ ᱟᱨ ᱱᱚᱣᱟ ᱫᱚ ᱢᱤᱫᱴᱮᱱ ᱱᱚᱣᱟ ᱤᱞᱮᱠᱥᱚᱱ ᱯᱟᱨᱚᱢ ᱨᱮᱭᱟᱜ ᱢᱤᱫᱴᱮᱱ ᱩᱱᱠᱩᱣᱟᱜ ᱥᱟᱯᱲᱟᱣ ᱞᱮᱠᱟᱜᱮ ᱧᱮᱞᱚᱜ ᱠᱟᱱᱟ᱾ ᱟᱨ ᱤᱱᱟᱹ ᱠᱷᱚᱱ ᱵᱟᱥᱛᱚᱵᱛᱟ ᱨᱮ ᱦᱚᱞᱟ ᱧᱟᱯᱟᱢ ᱠᱟᱛᱮᱫ ᱱᱚᱣᱟ ᱦᱚᱸ ᱠᱞᱤᱭᱟᱨ ᱮᱱᱟ ᱡᱮ ᱱᱤᱛ ᱨᱮ ᱮᱥᱴᱤ ᱮᱢᱚᱜ ᱨᱮᱭᱟᱜ ᱫᱤᱥ ᱨᱮᱫᱚ ᱥᱚᱨᱠᱟᱨ ᱦᱚᱸ ᱵᱟᱹᱱᱩᱭᱟ᱾ ᱟᱫᱚ ᱡᱟᱦᱟᱸ ᱠᱷᱚᱵᱚᱨ ᱟᱵᱮᱱ ᱢᱤᱰᱤᱭᱟ ᱢᱟᱨᱯᱷᱚᱛ ᱵᱮᱱ ᱵᱟᱰᱟᱭ ᱟᱠᱟᱜᱼᱟ, ᱚᱱᱟ ᱫᱚ ᱚᱱᱠᱟ ᱠᱟᱱ ᱜᱮᱭᱟ ᱥᱮ᱾ ᱟᱫᱚ ᱴᱷᱤᱠ ᱜᱮᱭᱟ, ᱢᱟ ᱚᱱᱟᱜᱮ ᱤᱧ ᱞᱟᱹᱭ ᱩᱛᱟᱹᱨ ᱠᱟᱫᱟ᱾ ᱡᱚᱦᱟᱨ᱾ ᱟᱫᱚ ᱢᱟ ᱥᱟᱨᱮᱡ ᱜᱚᱢᱠᱮ ᱠᱚᱦᱚᱸ, ᱟᱵᱚ ᱱᱚᱜᱼᱚᱭ ᱯᱮᱥᱟ ᱠᱟᱹᱱᱩᱱ ᱨᱮᱭᱟᱜ ᱠᱟᱛᱷᱟ ᱡᱟᱦᱟᱸ ᱥᱟᱦᱮᱵ ᱯᱮ ᱞᱟᱹᱭ ᱠᱮᱫᱼᱟ, ᱟᱨ ᱥᱟᱨᱮᱡ ᱠᱚ ᱠᱟᱛᱷᱟ ᱤᱫᱤ ᱠᱟᱛᱮᱫ ᱦᱚᱸ ᱨᱤᱯᱳᱨᱴᱤᱝ ᱠᱚ ᱞᱟᱹᱭ ᱛᱟᱵᱚᱱ ᱯᱮ᱾ ᱡᱚᱦᱟᱨ᱾ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱟᱨ ᱢᱤᱫᱴᱟᱝ ᱨᱤᱯᱳᱨᱴ ᱵᱟᱰᱟᱭ ᱞᱟᱹᱜᱤᱫ ᱡᱮ ᱵᱤᱦᱟᱨ ᱥᱮᱸᱜᱮᱞ ᱯᱨᱮᱥᱤᱰᱮᱱᱴ ᱢᱩᱱᱟ ᱢᱩᱨᱢᱩ, ᱩᱱᱤ ᱫᱚ ᱱᱚᱜᱼᱚᱭ ᱵᱟᱨ-ᱯᱮ ᱫᱤᱱ ᱦᱩᱭᱩᱜ ᱠᱟᱱᱟ ᱠᱚ ᱟᱨᱮᱥᱴ ᱟᱠᱟᱫ ᱫᱮᱭᱟ ᱯᱷᱚᱞᱥ ᱠᱮᱥ ᱨᱮᱜᱮ᱾ ᱚᱱᱟ ᱦᱟᱥᱟ ᱵᱟᱧᱪᱟᱣ ᱨᱮᱭᱟᱜ ᱢᱤᱫᱴᱟᱝ ᱠᱟᱹᱢᱤ ᱦᱚᱨᱟ ᱨᱮ᱾ ᱟᱫᱚ ᱤᱧ ᱯᱷᱳᱱ ᱞᱟᱜᱼᱟ, ᱟᱫᱚ ᱟᱡᱤᱡ ᱵᱚᱭᱦᱟ ᱥᱟᱞᱟᱜ ᱯᱷᱳᱱ ᱨᱮ ᱜᱟᱞᱢᱟᱨᱟᱣ ᱠᱟᱛᱮ ᱱᱚᱣᱟ ᱠᱚᱧ ᱵᱟᱰᱟᱭ ᱠᱮᱜᱼᱟ᱾ ᱟᱫᱚ ᱵᱟᱨ ᱫᱷᱟᱣ ᱤᱧ ᱯᱷᱳᱱ ᱞᱟᱜᱼᱟ, ᱟᱨ ᱯᱮ ᱫᱤᱱ ᱜᱟᱱ ᱢᱟᱲᱟᱝ ᱢᱤᱫ ᱫᱷᱟᱣ ᱟᱨ ᱦᱚᱞᱟ᱾ ᱟᱫᱚᱭ ᱢᱮᱱᱮᱜᱼᱟ, ᱱᱩᱭ ᱵᱮᱞ ᱨᱮ ᱚᱰᱚᱠ ᱞᱟᱹᱜᱤᱫ ᱞᱟᱭᱤᱱ ᱟᱯ ᱫᱚ ᱦᱩᱭ ᱟᱠᱟᱱᱟ᱾ ᱟᱫᱚ ᱱᱤᱛ ᱱᱚᱣᱟ ᱪᱷᱩᱴᱤ ᱠᱟᱨᱚᱱ ᱛᱮ ᱱᱚᱣᱟ ᱵᱮᱞ ᱵᱟᱭ ᱢᱩᱵᱷ ᱟᱠᱟᱱᱟ᱾ ᱟᱫᱚ ᱱᱚᱣᱟ ᱜᱮ ᱥᱩᱪᱱᱟ᱾ ᱡᱚᱦᱟᱨ᱾